ᱠᱷᱮᱞ ᱫᱚ ᱠᱷᱮᱞᱚᱜ ᱢᱮ, ᱢᱮᱱᱠᱷᱟᱱ ᱮᱱᱴᱟᱨᱴᱮᱱ ᱢᱚᱛᱚ ᱞᱟᱹᱜᱤᱫ ᱫᱚ ᱵᱟᱝᱟ᱾ ᱠᱷᱮᱞ ᱨᱮ ᱟᱢᱟᱜ ᱠᱮᱨᱤᱭᱟᱨ ᱵᱮᱱᱟᱣ ᱛᱟᱢ ᱟᱨ ᱠᱷᱮᱞ ᱠᱚᱴᱟ ᱦᱚᱛᱮ ᱛᱮ ᱡᱚᱵ ᱦᱟᱛᱟᱣ ᱢᱮ᱾ ᱥᱟᱱᱟᱢ ᱠᱚᱜᱮ ᱡᱚᱦᱟᱨ, ᱟᱹᱞᱤᱧ ᱥᱩᱵᱷᱟᱥ ᱦᱟᱸᱥᱫᱟ ᱟᱨ ᱦᱟᱸᱥᱫᱟ ᱞᱟᱭᱤᱵᱷ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱟᱹᱞᱤᱧ ᱩᱱᱠᱩ ᱠᱚ ᱞᱟᱹᱜᱤᱫ ᱞᱤᱧ ᱥᱮᱴᱮᱨ ᱠᱟᱜ ᱛᱟᱵᱚᱱᱟ, ᱡᱟᱦᱟᱸ ᱠᱚᱣᱟᱜ ᱠᱷᱮᱞ ᱨᱮ ᱤᱱᱴᱟᱨᱮᱥᱴᱤᱝ ᱟᱹᱰᱤᱜᱟᱱ ᱢᱮᱱᱟᱜ ᱟᱠᱟᱫ ᱛᱟᱠᱚᱣᱟ᱾ ᱪᱮᱫᱟᱜ ᱥᱮ ᱚᱞᱚᱜ ᱯᱟᱲᱦᱟᱜ ᱞᱮᱠᱟᱜᱮ ᱠᱷᱮᱞ ᱦᱚᱸ ᱢᱤᱫᱴᱮᱱ ᱚᱱᱠᱟᱱ ᱢᱟᱫᱽᱫᱷᱚᱢ ᱥᱮ ᱯᱞᱟᱴᱯᱷᱚᱨᱢ ᱠᱟᱱᱟ, ᱡᱟᱦᱟᱸ ᱨᱮ ᱡᱩᱫᱤ ᱟᱵᱚ ᱚᱞᱚᱜ ᱯᱟᱲᱦᱟᱜ ᱨᱮ ᱵᱮᱥ ᱵᱟᱹᱱᱩᱜ ᱟᱠᱟᱫ ᱵᱚᱱᱟ ᱥᱮ ᱚᱞᱚᱜ ᱯᱟᱲᱦᱟᱜ ᱨᱮ ᱵᱟᱹᱱᱩᱜ ᱟᱠᱟᱫ ᱵᱚᱱᱟ, ᱢᱮᱱᱠᱷᱟᱱ ᱠᱷᱮᱞ ᱦᱚᱛᱮ ᱛᱮ ᱟᱵᱚ ᱟᱵᱚᱣᱟᱜ ᱠᱮᱨᱤᱭᱟᱨ ᱵᱚᱱ ᱵᱮᱱᱟᱣ ᱫᱟᱲᱮᱭᱟᱜᱼᱟ ᱥᱮ ᱠᱷᱮᱞ ᱠᱚᱴᱟ ᱦᱚᱛᱮ ᱛᱮ ᱟᱵᱚ ᱡᱚᱵ ᱵᱚᱱ ᱦᱟᱛᱟᱣ ᱫᱟᱲᱮᱭᱟᱜᱼᱟ᱾ ᱫᱮᱞᱟ ᱛᱚᱵᱮ ᱱᱚᱣᱟ ᱵᱷᱤᱰᱤᱭᱳ ᱨᱮᱞᱤᱧ ᱞᱟᱹᱭ ᱥᱚᱫᱚᱨ ᱟᱵᱚᱱᱟ ᱡᱮ ᱠᱷᱮᱞ ᱨᱮ ᱟᱵᱚ ᱟᱯᱱᱟᱨ ᱠᱮᱨᱤᱭᱟᱨ ᱪᱤᱠᱟᱹ ᱛᱮᱵᱚᱱ ᱵᱮᱱᱟᱣᱟ ᱟᱨ ᱠᱷᱮᱞ ᱠᱚᱴᱟ ᱦᱚᱛᱮ ᱛᱮ ᱡᱚᱵ ᱪᱤᱠᱟᱹ ᱛᱮᱵᱚᱱ ᱟᱯᱱᱟᱣᱟ᱾ ᱥᱟᱶ ᱥᱟᱶᱛᱮ ᱟᱹᱞᱤᱧ ᱱᱚᱣᱟ ᱵᱷᱤᱰᱤᱭᱳ ᱨᱮᱞᱤᱧ ᱞᱟᱹᱭ ᱥᱚᱫᱚᱨ ᱟᱵᱚᱱᱟ ᱡᱮ ᱟᱵᱚ ᱥᱟᱱᱛᱟᱲ ᱵᱚᱭᱦᱟ ᱛᱟᱠᱚ ᱵᱟᱵᱚᱫ ᱛᱮᱞᱤᱧ ᱞᱟᱹᱭ ᱥᱚᱫᱚᱨ ᱟᱵᱚᱱᱟ, ᱡᱟᱦᱟᱸᱭ ᱠᱚ ᱡᱮ ᱠᱷᱮᱞ ᱨᱮ ᱠᱩᱨᱩᱢᱩᱴᱩ ᱠᱟᱛᱮ ᱟᱹᱰᱤ ᱵᱮᱥ ᱵᱮᱥ ᱡᱟᱭᱜᱟ ᱨᱮᱠᱚ ᱥᱮᱴᱮᱨ ᱠᱟᱱ ᱛᱟᱵᱚᱱᱟ ᱟᱨ ᱠᱷᱮᱞ ᱠᱚᱴᱟ ᱦᱚᱛᱮ ᱛᱮ ᱡᱚᱵ ᱠᱚ ᱟᱯᱱᱟᱣ ᱟᱠᱟᱫ ᱛᱟᱵᱚᱱᱟ᱾ ᱫᱮᱞᱟ ᱛᱚᱵᱮ ᱚᱱᱟ ᱞᱟᱹᱜᱤᱫ ᱛᱮ ᱵᱷᱤᱰᱤᱭᱳ ᱢᱩᱪᱟᱹᱫ ᱛᱚᱠ ᱧᱮᱞ ᱛᱟᱵᱚᱱ ᱯᱮ ᱟᱨ ᱡᱟᱦᱟᱸᱭ ᱱᱚᱣᱟ ᱪᱮᱱᱮᱞ ᱨᱮ ᱱᱟᱣᱟ ᱵᱚᱱ ᱦᱮᱡ ᱟᱠᱟᱱᱟ, ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱵᱮᱞ ᱟᱭᱠᱚᱱ ᱦᱚᱸ ᱫᱟᱵᱟᱣ ᱛᱟᱵᱚᱱ ᱯᱮ, ᱪᱮᱫᱟᱜ ᱥᱮ ᱱᱚᱝᱠᱟᱱ ᱜᱮ ᱥᱟᱱᱛᱟᱞᱤ ᱢᱳᱴᱤᱵᱷᱮᱥᱚᱱᱟᱞ ᱵᱷᱤᱰᱤᱭᱳ ᱟᱹᱞᱤᱧ ᱟᱯᱮ ᱠᱚ ᱛᱟᱞᱟᱨᱮ ᱫᱤᱱᱟᱹᱢ ᱞᱤᱧ ᱟᱹᱜᱩ ᱥᱚᱫᱚᱨ ᱟᱵᱚᱱᱟ᱾ ᱡᱮᱢᱚᱱ ᱜᱮ ᱟᱵᱚ ᱡᱚᱛᱚ ᱦᱚᱲ ᱵᱚᱱ ᱵᱟᱲᱟᱭ ᱜᱮᱭᱟ ᱡᱮ ᱟᱵᱚ ᱵᱷᱟᱨᱚᱛ ᱫᱤᱥᱚᱢ ᱨᱮᱱᱟᱜ ᱨᱟᱥᱴᱨ ᱠᱷᱮᱞ ᱫᱚ ᱦᱚᱠᱤ ᱠᱟᱱ ᱛᱟᱵᱚᱱᱟ, ᱢᱮᱱᱠᱷᱟᱱ ᱦᱚᱠᱤ ᱠᱷᱚᱱᱟᱜ ᱦᱚᱸ ᱟᱵᱚ ᱵᱷᱟᱨᱚᱛ ᱫᱤᱥᱚᱢ ᱨᱮᱫᱚ ᱵᱮᱥᱤ ᱯᱷᱩᱴᱵᱚᱞ ᱟᱨ ᱠᱨᱤᱠᱮᱴ ᱵᱚᱱ ᱠᱷᱮᱞᱳᱜ ᱛᱟᱦᱮᱱᱟ᱾ ᱟᱨ ᱡᱩᱫᱤ ᱟᱵᱚ ᱞᱳᱠᱟᱞ ᱟᱹᱛᱩ ᱫᱤᱥᱚᱢ ᱨᱮᱱᱟᱜ ᱵᱚᱱ ᱠᱟᱛᱷᱟᱭ ᱠᱷᱟᱱ ᱫᱚ ᱡᱚᱛᱚ ᱠᱷᱚᱱᱟᱜ ᱵᱮᱥᱤ ᱫᱚ ᱯᱷᱩᱴᱵᱚᱞ ᱵᱚᱱ ᱠᱷᱮᱞᱳᱜ ᱛᱟᱦᱮᱱᱟ᱾ ᱚᱱᱟᱛᱮ ᱟᱵᱚ ᱞᱳᱠᱟᱞ ᱟᱹᱛᱩ ᱫᱤᱥᱚᱢ ᱨᱮ ᱵᱮᱥᱤ ᱜᱟᱱ ᱫᱚ ᱯᱷᱩᱴᱵᱚᱞᱟᱨ, ᱵᱮᱥ ᱵᱮᱥ ᱯᱷᱩᱴᱵᱚᱞᱟᱨ ᱟᱨ ᱴᱮᱞᱮᱱᱴᱮᱰ ᱴᱮᱞᱮᱱᱴᱮᱰ ᱯᱷᱩᱴᱵᱚᱞᱟᱨ ᱢᱮᱱᱟᱜ ᱟᱠᱟᱫ ᱠᱚ ᱛᱟᱵᱚᱱᱟ᱾ ᱫᱮᱞᱟ ᱛᱚᱵᱮ ᱱᱚᱣᱟ ᱵᱷᱤᱰᱤᱭᱳ ᱨᱮ ᱟᱹᱞᱤᱧ ᱞᱤᱧ ᱞᱟᱹᱭ ᱥᱚᱫᱚᱨ ᱟᱵᱚᱱᱟ ᱡᱮ ᱟᱵᱚ ᱥᱟᱱᱛᱟᱞ ᱴᱚᱯ 5 ᱯᱷᱩᱴᱵᱚᱞᱟᱨᱟᱜ ᱧᱩᱛᱩᱢ ᱞᱤᱧ ᱞᱟᱹᱭ ᱥᱚᱫᱚᱨ ᱟᱵᱚᱱᱟ᱾ 5 ᱱᱚᱢᱵᱚᱨ ᱨᱮ ᱢᱮᱱᱟᱜ ᱟᱠᱟᱫᱮᱭᱟ ᱨᱚᱧᱡᱚᱱ ᱥᱚᱨᱮᱱ᱾ ᱩᱱᱤ ᱫᱚ ᱳᱰᱤᱥᱟ ᱨᱮᱱ ᱠᱟᱱᱟᱭ ᱟᱨ ᱢᱟᱛᱨᱚ 15 ᱵᱚᱪᱷᱚᱨ ᱩᱢᱮᱨ ᱨᱮᱜᱮ ᱤᱱᱰᱤᱭᱟ ᱯᱷᱩᱴᱵᱚᱞ ᱮᱥᱳᱥᱤᱭᱮᱥᱚᱱ ᱨᱮ ᱪᱟᱱᱥ ᱮ ᱧᱟᱢ ᱠᱟᱫᱟ᱾ ᱨᱚᱧᱡᱚᱱ ᱥᱚᱨᱮᱱ ᱫᱚ 8 ᱵᱚᱪᱷᱚᱨ ᱠᱷᱚᱱᱟᱜ ᱜᱮ ᱠᱳᱪ ᱴᱷᱮᱱ ᱯᱨᱮᱠᱴᱤᱥ ᱠᱟᱛᱮ 13 ᱵᱚᱪᱷᱚᱨ ᱨᱮ ᱠᱚᱞᱤᱝᱜᱟ ᱥᱴᱮᱰᱤᱭᱟᱢ ᱨᱮ ᱴᱨᱟᱭ ᱮᱢ ᱠᱟᱛᱮ ᱟᱭ ᱞᱤᱜᱽ ᱨᱮᱭ ᱥᱮᱞᱮᱠᱴ ᱞᱮᱱᱟ᱾ ᱚᱱᱟ ᱛᱟᱭᱚᱢ ᱜᱳᱣᱟ ᱨᱮ ᱯᱨᱮᱠᱴᱤᱥ ᱠᱟᱛᱮ ᱟᱭ ᱞᱤᱜᱽ ᱨᱤᱞᱟᱭᱮᱱᱥ ᱟᱨ SGF ᱨᱮ ᱥᱮᱞᱮᱠᱴ ᱞᱮᱱᱟ᱾ ᱨᱤᱞᱟᱭᱮᱱᱥ ᱛᱷᱨᱩ ᱤᱱᱰᱤᱭᱟ ᱴᱤᱢ ᱨᱮ ᱥᱮᱞᱮᱠᱴ ᱞᱮᱱᱟ ᱟᱨ 23 ᱥᱠᱣᱟᱰ ᱨᱮᱦᱚᱸ ᱤᱱᱰᱤᱭᱟ ᱴᱤᱢ ᱨᱮ ᱥᱮᱞᱮᱠᱴ ᱞᱮᱱᱟ᱾ ᱟᱨ ᱚᱱᱟ ᱛᱟᱭᱚᱢ ᱤᱴᱟᱞᱤ ᱪᱟᱞᱟᱣ ᱠᱟᱛᱮ ᱵᱟᱝᱞᱟᱫᱮᱥ ᱠᱮ ᱠᱷᱤᱞᱟᱯ ᱮ ᱮᱱᱮᱡ ᱮᱱᱟ ᱟᱨ ᱚᱱᱟᱨᱮ ᱪᱟᱢᱯᱤᱭᱟᱱ ᱮ ᱵᱮᱱᱟᱣ ᱮᱱᱟ᱾ ᱨᱚᱧᱡᱚᱱ ᱥᱚᱨᱮᱱ ᱫᱚ ᱱᱤᱛᱚᱜ ᱡᱟᱦᱟᱸᱴᱟᱜ ᱠᱞᱟᱵᱽ ᱨᱮ ᱢᱮᱱᱟᱜ ᱟᱠᱟᱫᱮᱭᱟ, ᱚᱱᱟ ᱨᱮᱱᱟᱜ ᱠᱞᱟᱵᱽ ᱨᱮᱱᱟᱜ ᱧᱩᱛᱩᱢ ᱫᱚ ᱠᱟᱱᱟ ᱵᱷᱟᱭᱪᱩᱝ ᱵᱷᱩᱴᱤᱭᱟ ᱯᱷᱩᱴᱵᱚᱞ ᱥᱠᱩᱞ᱾ 4 ᱱᱚᱢᱵᱚᱨ ᱨᱮ ᱢᱮᱱᱟᱜ ᱟᱠᱟᱫᱮᱭᱟ ᱥᱩᱱᱫᱚᱨ ᱢᱟᱱᱰᱤ᱾ ᱡᱚᱠᱷᱚᱱ ᱜᱮ ᱟᱵᱚ ᱠᱳᱞᱠᱟᱛᱟ ᱨᱮᱞᱣᱮ ᱯᱷᱩᱴᱵᱚᱞ ᱠᱞᱟᱵᱽ ᱵᱟᱨᱮ ᱛᱮᱵᱚᱱ ᱠᱟᱛᱷᱟᱭᱟ, ᱛᱚ ᱥᱩᱱᱫᱚᱨ ᱢᱟᱱᱰᱤᱭᱟᱜ ᱧᱩᱛᱩᱢ ᱫᱚ ᱢᱟᱲᱟᱝ ᱨᱮᱜᱮ ᱦᱤᱡᱩᱜ ᱛᱟᱦᱮᱱᱟ, ᱪᱮᱫᱟᱜ ᱥᱮ ᱥᱩᱱᱫᱚᱨ ᱢᱟᱱᱰᱤ ᱛᱟᱹᱠᱤᱱ ᱫᱚ ᱠᱳᱞᱠᱟᱛᱟ ᱨᱮᱞᱣᱮ ᱴᱤᱢ ᱨᱮ 14 ᱵᱚᱪᱷᱚᱨ ᱠᱤᱱ ᱠᱷᱮᱞ ᱞᱮᱱᱟ᱾ ᱟᱨ ᱚᱱᱟ 14 ᱵᱚᱪᱷᱚᱨ ᱨᱮ ᱠᱷᱮᱞ ᱠᱟᱛᱮ 3 ᱵᱚᱪᱷᱚᱨ ᱟᱹᱠᱤᱱ ᱚᱱᱟ ᱨᱮᱱ ᱠᱟᱯᱛᱟᱱ ᱠᱤᱱ ᱛᱟᱦᱮᱸ ᱠᱟᱱᱟ᱾ ᱟᱨ ᱩᱱᱠᱤᱱᱟᱜ ᱠᱟᱯᱛᱟᱱᱤ ᱨᱮ ᱢᱤᱫ ᱵᱚᱪᱷᱚᱨ ᱚᱞ ᱤᱱᱰᱤᱭᱟ ᱨᱮᱞᱣᱮ ᱴᱤᱢ ᱨᱮ ᱠᱤᱱ ᱪᱟᱢᱯᱤᱭᱟᱱ ᱠᱤᱱ ᱵᱮᱱᱟᱣ ᱞᱮᱱᱟ᱾ ᱥᱩᱱᱫᱚᱨ ᱢᱟᱱᱰᱤ ᱛᱟᱹᱠᱤᱱ ᱨᱮ ᱢᱤᱫᱴᱮᱱ ᱵᱮᱴᱟ ᱢᱮᱱᱟᱭ ᱠᱟᱫᱮ ᱛᱟᱹᱠᱤᱱᱟ, ᱡᱟᱦᱟᱸᱭ ᱧᱩᱛᱩᱢ ᱫᱚ ᱠᱟᱱᱟ ᱥᱚᱱᱫᱤᱯ ᱢᱟᱱᱰᱤ᱾ ᱩᱱᱤ ᱦᱚᱸ ᱯᱷᱩᱴᱵᱚᱞ ᱟᱹᱰᱤ ᱢᱚᱡᱽ ᱮ ᱠᱷᱮᱞᱳᱜ ᱛᱟᱦᱮᱱᱟ᱾ ᱟᱨ ᱩᱱᱤ ᱱᱤᱛᱚᱜ ᱡᱟᱢᱥᱮᱫᱽᱯᱩᱨ ᱯᱷᱩᱴᱵᱚᱞ ᱠᱞᱟᱵᱽ ᱠᱷᱚᱱᱟᱜ ᱟᱱᱰᱟᱨ 16 ᱟᱭ ᱞᱤᱜᱽ ᱨᱮ ᱠᱷᱮᱞᱳᱜ ᱠᱟᱱᱟ᱾ 3 ᱱᱚᱢᱵᱚᱨ ᱨᱮ ᱢᱮᱱᱟᱜ ᱟᱠᱟᱫᱮᱭᱟ ᱯᱷᱩᱴᱵᱚᱞᱟᱨ ᱥᱟᱜᱽᱨᱟᱢ ᱢᱟᱱᱰᱤ, ᱡᱟᱦᱟᱸᱭ ᱫᱚ ᱯᱷᱩᱴᱵᱚᱞ ᱨᱮ ᱯᱚᱡᱤᱥᱚᱱ ᱫᱚ ᱠᱟᱱ ᱛᱟᱭᱟ ᱰᱤᱯᱷᱮᱱᱰᱟᱨ ᱟᱨ ᱢᱤᱰᱯᱷᱤᱞᱰᱟᱨ, ᱡᱟᱦᱟᱸᱭ ᱫᱚ 2007 ᱠᱷᱚᱱᱟᱜ 2009 ᱛᱚᱠ ᱨᱮᱞᱣᱮ ᱮᱯᱷᱥᱤ ᱨᱮ ᱠᱷᱮᱞ ᱠᱟᱱᱟ᱾ ᱟᱨ ᱚᱱᱟ ᱛᱟᱭᱚᱢ 2009 ᱠᱷᱚᱱᱟᱜ 11 ᱛᱚᱠ ᱢᱳᱦᱚᱱ ᱵᱟᱜᱟᱱ ᱨᱮ ᱠᱷᱮᱞ ᱞᱮᱱᱟ᱾ ᱟᱨ 2011 ᱠᱷᱚᱱᱟᱜ ᱵᱷᱚᱵᱟᱱᱤᱯᱩᱨ ᱨᱮ ᱠᱷᱮᱞᱳᱜ ᱠᱟᱱᱟ᱾ ᱟᱨ ᱱᱤᱛ ᱡᱟᱦᱟᱸᱴᱟᱜ ᱴᱤᱢ ᱨᱮ ᱠᱷᱮᱞᱳᱜ ᱠᱟᱱᱟ, ᱡᱟᱦᱟᱸᱴᱟᱜ ᱠᱞᱟᱵᱽ ᱨᱮ ᱠᱷᱮᱞᱳᱜ ᱠᱟᱱᱟ, ᱚᱱᱟ ᱠᱞᱟᱵᱟᱜ ᱧᱩᱛᱩᱢ ᱫᱚ ᱠᱟᱱᱟ ᱢᱳᱦᱚᱱ ᱵᱟᱜᱟᱱ᱾ ᱫᱚᱥᱟᱨ ᱱᱚᱢᱵᱚᱨ ᱨᱮᱫᱚ ᱢᱮᱱᱟᱜ ᱟᱠᱟᱫ ᱠᱤᱱᱟ ᱚᱨᱡᱩᱱ ᱴᱩᱰᱩ, ᱡᱟᱦᱟᱸᱭ ᱫᱚ ISL, Indian super league ᱨᱮ ᱠᱤᱱ ᱠᱷᱮᱞ ᱠᱟᱱᱟ᱾ ᱟᱨ ᱩᱱᱠᱤᱱᱟᱜ ᱯᱷᱩᱴᱵᱚᱞ ᱨᱮ ᱯᱚᱡᱤᱥᱚᱱ ᱫᱚ ᱠᱟᱱ ᱛᱟᱹᱠᱤᱱᱟ ᱥᱮᱱᱴᱨᱟᱞ ᱯᱷᱚᱨᱣᱟᱨᱰ᱾ ᱩᱱᱠᱤᱱ ᱫᱚ 2016 ᱨᱮ ᱟᱨᱢᱤ 11, ᱡᱟᱦᱟᱸᱴᱟᱜ ᱫᱚᱵᱚᱱ ᱵᱟᱲᱟᱭᱟ ᱟᱨᱢᱤ ᱨᱮᱰ ᱠᱞᱟᱵᱽ ᱨᱮᱠᱤᱱ ᱡᱚᱭᱮᱱᱤᱝ ᱞᱮᱫᱟ᱾ ᱟᱨ 2016-17 ᱨᱮ ᱫᱤᱞᱞᱤ ᱰᱟᱭᱱᱟᱢᱳᱡᱽ ᱨᱮᱠᱤᱱ ᱠᱷᱮᱞ ᱞᱮᱱᱟ᱾ ᱟᱨ ᱚᱱᱟ ᱛᱟᱭᱚᱢ 2019-20 ᱨᱮ ᱥᱟᱣᱛᱟᱨᱱ ᱥᱚᱢᱤᱛᱤ ᱨᱮᱠᱤᱱ ᱠᱷᱮᱞ ᱠᱟᱱᱟ᱾ ᱟᱨ ᱩᱱᱠᱤᱱ ᱱᱤᱛᱚᱜ ᱡᱟᱦᱟᱸᱴᱟᱜ ᱠᱞᱟᱵᱽ ᱨᱮᱠᱤᱱ ᱠᱷᱮᱞᱳᱜ ᱠᱟᱱᱟ, ᱚᱱᱟ ᱠᱞᱟᱵᱽ ᱨᱮᱱᱟᱜ ᱧᱩᱛᱩᱢ ᱫᱚ ᱠᱟᱱᱟ ᱩᱲᱤᱥᱥᱟ ᱯᱷᱩᱴᱵᱚᱞ ᱠᱞᱟᱵᱽ᱾ ᱟᱨ ᱯᱟᱹᱦᱤᱞ ᱱᱚᱢᱵᱚᱨ ᱨᱮᱫᱚ ᱢᱮᱱᱟᱜ ᱠᱤᱱᱟ ᱢᱳᱥᱴ ᱴᱮᱞᱮᱱᱴᱮᱰ ᱥᱟᱱᱛᱟᱲ ᱯᱷᱩᱴᱵᱚᱞᱟᱨ ᱚᱢᱤᱛ ᱴᱩᱰᱩ᱾ ᱩᱱᱠᱤᱱᱟᱜ ᱧᱩᱛᱩᱢ ᱫᱚ ᱯᱟᱞᱮ ᱡᱚᱛᱚ ᱦᱚᱲ ᱵᱚᱱ ᱟᱸᱡᱚᱢ ᱠᱟᱜ ᱜᱮᱭᱟ᱾ ᱩᱱᱠᱤᱱ ᱫᱚ ISL ᱠᱷᱤᱞᱟᱲᱤ ᱠᱟᱱᱟ ᱠᱤᱱ, ᱤᱱᱰᱤᱭᱟᱱ ᱥᱩᱯᱟᱨ ᱞᱤᱜᱽ ᱨᱮᱠᱤᱱ ᱠᱷᱮᱞ ᱠᱟᱱᱟ᱾ ᱩᱱᱠᱤᱱᱟᱜ ᱯᱷᱩᱴᱵᱚᱞ ᱨᱮ ᱯᱚᱡᱤᱥᱚᱱ ᱫᱚ ᱠᱟᱱ ᱛᱟᱹᱠᱤᱱᱟ ᱥᱮᱱᱴᱟᱨ ᱵᱮᱠ, ᱨᱟᱭᱤᱴ ᱥᱟᱭᱤᱰ᱾ ᱩᱱᱠᱤᱱ ᱫᱚ ᱟᱹᱰᱤᱜᱟᱱ ᱯᱷᱩᱴᱵᱚᱞ ᱠᱞᱟᱵᱽ ᱨᱮᱠᱤᱱ ᱠᱷᱮᱞ ᱠᱟᱱᱟ᱾ ᱩᱱᱠᱤᱱᱟᱜ ᱯᱟᱹᱦᱤᱞ ᱯᱷᱩᱴᱵᱚᱞ ᱠᱞᱟᱵᱽ ᱫᱚ ᱠᱟᱱ ᱛᱟᱹᱠᱤᱱᱟ ᱯᱩᱱᱮ ᱥᱤᱴᱤ, ᱟᱱᱰᱟᱨ 18 ᱨᱮᱠᱤᱱ ᱠᱷᱮᱞ ᱞᱮᱱᱟ᱾ ᱚᱱᱟ ᱛᱟᱭᱚᱢ ᱫᱤᱞᱞᱤ ᱰᱟᱭᱱᱟᱢᱳᱡᱽ 2, ᱟᱨ ᱚᱱᱟ ᱛᱟᱭᱚᱢ ᱫᱤᱞᱞᱤ ᱰᱟᱭᱱᱟᱢᱳᱡᱽ, ᱟᱨ ᱚᱱᱟ ᱛᱟᱭᱚᱢ ᱥᱟᱣᱩᱛᱷ ᱤᱭᱩᱱᱟᱭᱴᱮᱰ ᱯᱷᱩᱴᱵᱚᱞ ᱠᱞᱟᱵᱽ ᱨᱮ, ᱟᱨ ᱱᱤᱛ ᱫᱚ ᱩᱱᱠᱤᱱ ᱡᱟᱦᱟᱸᱴᱟᱜ ᱠᱞᱟᱵᱽ ᱨᱮᱠᱤᱱ ᱠᱷᱮᱞᱳᱜ ᱠᱟᱱᱟ, ᱚᱱᱟ ᱠᱞᱟᱵᱽ ᱧᱩᱛᱩᱢ ᱫᱚ ᱠᱟᱱᱟ ᱩᱲᱤᱥᱥᱟ ᱯᱷᱩᱴᱵᱚᱞ ᱠᱞᱟᱵᱽ᱾ ᱱᱩᱠᱩ ᱞᱮᱠᱟᱜᱮ ᱟᱨᱦᱚᱸ ᱟᱭᱢᱟ ᱜᱚᱴᱮᱡ ᱵᱚᱭᱦᱟ ᱠᱚ ᱢᱮᱱᱟᱜ ᱟᱠᱟᱫ ᱠᱚ ᱛᱟᱵᱚᱱᱟ, ᱡᱟᱦᱟᱸᱭ ᱡᱮ ᱠᱷᱮᱞ ᱠᱚᱴᱟ ᱦᱚᱛᱮᱡ ᱛᱮ ᱟᱹᱰᱤ ᱵᱮᱥ ᱵᱮᱥ ᱡᱟᱭᱜᱟ ᱠᱚ ᱥᱮᱴᱮᱨ ᱠᱟᱱ ᱛᱟᱵᱚᱱᱟ᱾ ᱟᱨ ᱟᱹᱞᱤᱧᱟᱜ ᱞᱤᱥᱴ ᱨᱮ ᱞᱟᱦᱟ ᱛᱟᱭᱚᱢ ᱦᱩᱭ ᱫᱟᱲᱮᱭᱟᱜᱼᱟ, ᱚᱱᱟ ᱞᱟᱹᱜᱤᱫ ᱛᱮ ᱟᱹᱞᱤᱧ ᱟᱯᱮ ᱠᱚᱴᱷᱮᱱ ᱤᱠᱟᱹ ᱞᱤᱧ ᱠᱷᱚᱡᱚᱜ ᱠᱟᱱᱟ᱾ ᱟᱹᱞᱤᱧᱟᱜ ᱢᱳᱴᱤᱵᱷ ᱫᱚ ᱱᱚᱣᱟ ᱫᱚ ᱵᱟᱝ ᱠᱟᱱᱟ ᱡᱮ ᱟᱯᱮ ᱠᱚ ᱛᱟᱞᱟᱨᱮ ᱥᱟᱹᱦᱤ ᱞᱤᱥᱴ ᱞᱤᱧ ᱩᱫᱩᱜ ᱥᱚᱫᱚᱨ ᱢᱟ᱾ ᱟᱹᱞᱤᱧᱟᱜ ᱢᱳᱴᱤᱵᱷ ᱫᱚ ᱱᱚᱣᱟ ᱜᱮ ᱠᱟᱱᱟ ᱡᱮ ᱱᱩᱠᱩ ᱵᱚᱭᱦᱟ ᱛᱟᱠᱚᱣᱟᱜ ᱟᱯᱮ ᱠᱚ ᱛᱟᱞᱟᱨᱮ ᱩᱯᱨᱩᱢ ᱞᱤᱧ ᱫᱚᱦᱚᱭ ᱢᱟ᱾ ᱪᱮᱫᱟᱜ ᱥᱮ ᱟᱵᱚ ᱵᱚᱱ ᱵᱟᱲᱟᱭ ᱜᱮᱭᱟ ᱡᱮ ᱞᱳᱠᱟᱞ ᱠᱚᱢᱯᱤᱴᱤᱥᱚᱱ ᱠᱚᱨᱮ ᱱᱚᱝᱠᱟᱱ ᱟᱭᱢᱟ, ᱱᱚᱝᱠᱟ ᱜᱮ ᱟᱭᱢᱟ ᱵᱮᱥ ᱵᱮᱥ ᱯᱷᱩᱴᱵᱚᱞᱟᱨ ᱢᱮᱱᱟᱜ ᱟᱠᱟᱫ ᱠᱚ ᱛᱟᱵᱚᱱ ᱜᱮᱭᱟ, ᱡᱮ ᱡᱟᱦᱟᱸᱭ ᱟᱹᱰᱤ ᱵᱮᱥ ᱯᱷᱩᱴᱵᱚᱞ ᱠᱚ ᱜᱟᱛᱮᱜ ᱛᱟᱦᱮᱱᱟ᱾ ᱟᱨ ᱡᱩᱫᱤ ᱱᱩᱠᱩ ᱵᱚᱭᱦᱟ ᱛᱟᱠᱚ ᱱᱚᱝᱠᱟ ᱟᱠᱚ ᱠᱩᱨᱩᱢᱩᱴᱩ ᱛᱮ ᱵᱮᱥ ᱡᱟᱭᱜᱟ ᱨᱮᱠᱚ ᱯᱳᱸᱣᱪᱷᱟᱣ ᱫᱟᱲᱮᱭᱟᱜᱼᱟ, ᱛᱚ ᱡᱟᱦᱟᱸᱭ ᱜᱮ ᱵᱮᱥ ᱵᱮᱥ ᱯᱷᱩᱴᱵᱚᱞ ᱵᱚᱱ ᱜᱟᱛᱮᱜ ᱛᱟᱦᱮᱱᱟ, ᱛᱚ ᱩᱱᱠᱩ ᱦᱚᱸ ᱟᱵᱚ ᱡᱩᱫᱤ ᱢᱤᱫᱴᱮᱱ ᱥᱟᱹᱦᱤ ᱠᱞᱟᱵᱽ ᱵᱚᱱ ᱡᱚᱭᱮᱱᱤᱝᱟ, ᱛᱚ ᱪᱮᱫᱟᱜ ᱟᱵᱚ ᱦᱚᱸ ᱵᱮᱥ ᱡᱟᱭᱜᱟ ᱨᱮ ᱵᱟᱵᱚᱱ ᱯᱳᱸᱣᱪᱷᱟᱣ ᱫᱟᱲᱮᱭᱟᱜᱼᱟ? ᱛᱚ ᱚᱱᱟ ᱞᱟᱹᱜᱤᱫ ᱛᱮ ᱫᱮᱞᱟ ᱟᱵᱚᱨᱮᱱ ᱥᱚᱵᱥᱮ ᱮᱠᱥᱯᱤᱨᱤᱭᱮᱱᱥ ᱠᱷᱤᱞᱟᱲᱤ ᱡᱟᱦᱟᱸᱭ ᱫᱚ ᱥᱩᱱᱫᱚᱨ ᱢᱟᱱᱰᱤ ᱠᱟᱱᱟᱭ, ᱩᱱᱤ ᱟᱵᱚ ᱪᱤᱠᱟᱛᱮ ᱵᱮᱥ ᱡᱟᱭᱜᱟ ᱨᱮᱵᱚᱱ ᱯᱳᱸᱣᱪᱷᱟᱜᱼᱟ ᱠᱷᱮᱞ ᱠᱚᱴᱟ ᱦᱚᱛᱮᱡ ᱛᱮ, ᱩᱱᱤ ᱪᱮᱫ ᱮ ᱞᱟᱹᱭ ᱥᱚᱫᱚᱨ ᱠᱟᱜ ᱵᱚᱱᱟ, ᱫᱮᱞᱟ ᱛᱚᱵᱮ ᱵᱚᱱ ᱟᱸᱡᱚᱢᱟ᱾ ᱟᱵᱚ ᱟᱹᱫᱤᱵᱟᱹᱥᱤ ᱜᱤᱫᱽᱨᱟᱹ ᱟᱹᱰᱤ ᱴᱮᱞᱮᱱᱴ ᱜᱤᱫᱽᱨᱟᱹ ᱢᱮᱱᱟᱜ ᱠᱚ ᱛᱟᱵᱚᱱᱟ᱾ ᱠᱷᱮᱞ ᱤᱫᱤ ᱛᱟᱵᱚᱱ ᱯᱮ, ᱵᱷᱟᱹᱜᱤ ᱠᱷᱮᱞ ᱨᱮᱭᱟᱜ ᱪᱮᱥᱴᱟᱭ ᱛᱟᱵᱚᱱ ᱯᱮ, ᱢᱟᱨᱟᱝ ᱱᱟᱜᱟᱨ ᱢᱟᱱᱮ ᱠᱳᱞᱠᱟᱛᱟ ᱥᱮᱫ ᱪᱟᱞᱟᱣ ᱨᱮᱭᱟᱜ ᱪᱮᱥᱴᱟᱭ ᱛᱟᱵᱚᱱ ᱯᱮ᱾ ᱡᱟᱦᱟᱸᱭ ᱠᱚ ᱡᱟᱦᱟᱸ ᱠᱞᱟᱵᱽ ᱠᱚᱯᱮ ᱠᱷᱚᱡᱮᱜᱼᱟ ᱡᱮ ᱢᱟᱨᱟᱝ ᱱᱟᱜᱟᱨ ᱨᱮ ᱤᱧ ᱚᱠᱟ ᱠᱞᱟᱵᱽ ᱨᱤᱧ ᱪᱟᱞᱟᱜᱼᱟ, ᱚᱠᱚᱭ ᱤᱫᱤᱧᱟᱭ, ᱡᱟᱦᱟᱸ ᱞᱮᱠᱟᱱ ᱦᱚᱲ ᱠᱚ ᱠᱷᱮᱞ ᱟᱠᱟᱫ ᱩᱱᱠᱩ ᱠᱚ ᱥᱟᱵ ᱠᱚ ᱛᱟᱵᱚᱱ ᱯᱮ, ᱩᱱᱠᱩ ᱴᱷᱮᱱ ᱜᱟᱭᱤᱰ ᱦᱟᱛᱟᱣ ᱛᱟᱵᱚᱱ ᱯᱮ ᱟᱨ ᱵᱷᱟᱹᱜᱤ ᱠᱷᱮᱞ ᱛᱟᱵᱚᱱ ᱯᱮ᱾ ᱟᱞᱮ ᱠᱷᱚᱱ ᱦᱚᱸ ᱟᱹᱰᱤ ᱟᱹᱰᱤ ᱧᱩᱛᱩᱢ ᱠᱟᱢᱟᱣ ᱯᱮ, ᱱᱤᱭᱟᱹ ᱜᱮ ᱟᱞᱮ ᱞᱮ ᱠᱷᱚᱡᱚᱜ ᱠᱟᱱᱟ᱾ ᱢᱟ ᱮᱱᱠᱷᱟᱱ ᱡᱟᱦᱟᱸᱭᱟᱜ ᱜᱮ ᱡᱟᱦᱟᱸᱴᱟᱜ ᱠᱷᱮᱞ ᱨᱮ ᱴᱮᱞᱮᱱᱴ ᱢᱮᱱᱟᱜ ᱟᱠᱟᱫ ᱛᱟᱵᱚᱱᱟ, ᱱᱚᱣᱟ ᱠᱷᱮᱞ ᱫᱚ ᱯᱷᱩᱴᱵᱚᱞ ᱢᱚᱛᱚ ᱫᱚ ᱵᱟᱝᱟ, ᱮᱛᱷᱞᱮᱴᱤᱠᱥ ᱦᱩᱭ ᱫᱟᱲᱮᱭᱟᱜᱼᱟ, ᱟᱨᱦᱚᱸ ᱡᱟᱦᱟᱸᱴᱟᱜ ᱠᱷᱮᱞ ᱨᱮᱜᱮ ᱤᱱᱴᱟᱨᱮᱥᱴ ᱢᱮᱱᱟᱜ ᱟᱠᱟᱫ ᱛᱟᱵᱚᱱᱟ, ᱚᱱᱟ ᱨᱮᱵᱚᱱ ᱠᱩᱨᱩᱢᱩᱴᱩᱭ ᱢᱟ ᱟᱨ ᱥᱟᱹᱦᱤ ᱠᱞᱟᱵᱽ ᱵᱚᱱ ᱡᱚᱭᱮᱱᱤᱝ ᱢᱟ ᱟᱨ ᱚᱱᱠᱟᱱ ᱦᱚᱲ ᱥᱟᱛᱮ ᱠᱚᱱᱴᱮᱠᱴ ᱵᱚᱱ ᱫᱚᱦᱚᱭ ᱢᱟ ᱡᱟᱦᱟᱸᱭ ᱠᱚ ᱠᱷᱮᱞ ᱵᱟᱵᱚᱫ ᱛᱮ ᱡᱟᱱᱠᱟᱨᱤ ᱢᱮᱱᱟᱜ ᱟᱠᱟᱫ ᱛᱟᱠᱚᱣᱟ᱾ ᱢᱟ ᱮᱱᱠᱷᱟᱱ ᱱᱚᱣᱟ ᱵᱷᱤᱰᱤᱭᱳ ᱡᱚᱛᱚ ᱦᱚᱲ ᱴᱷᱮᱱ ᱥᱮᱭᱟᱨ ᱛᱟᱵᱚᱱ ᱯᱮ ᱟᱨ ᱩᱢᱤᱫ ᱢᱮᱱᱟᱜ ᱟᱠᱟᱫᱟ ᱱᱚᱣᱟ ᱵᱷᱤᱰᱤᱭᱳ ᱡᱚᱛᱚ ᱦᱚᱲ ᱵᱚᱱ ᱠᱩᱥᱤᱭᱟᱫᱟ, ᱚᱱᱟ ᱞᱟᱹᱜᱤᱫ ᱛᱮ ᱵᱷᱤᱰᱤᱭᱳ ᱞᱟᱭᱤᱠ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱫᱟᱵᱟᱣ ᱛᱟᱵᱚᱱ ᱯᱮ᱾ ᱢᱟ ᱮᱱᱠᱷᱟᱱ ᱧᱟᱯᱟᱢ ᱵᱚᱱ ᱟᱜᱽᱞᱟ ᱵᱷᱤᱰᱤᱭᱳ ᱨᱮ᱾ ᱡᱚᱦᱟᱨ, ᱡᱮ ᱟᱹᱫᱤᱵᱟᱹᱥᱤ᱾